ᱛᱮᱦᱮᱧᱟᱜ ᱵᱷᱤᱰᱤᱭᱳ ᱨᱮᱫᱚ ᱚᱠᱟ ᱢᱮᱥᱮᱡᱽ ᱦᱚᱸ ᱵᱟᱹᱱᱩᱜᱼᱟ ᱪᱮ ᱢᱤᱫᱴᱟᱝ ᱱᱤᱭᱩᱡᱽ ᱵᱮᱣᱨᱟ ᱦᱚᱸ ᱵᱟᱹᱱᱩᱜ ᱟᱠᱟᱫᱼᱟ᱾ ᱛᱮᱦᱮᱧᱟᱜ ᱵᱷᱤᱰᱤᱭᱳ ᱵᱟᱥ ᱱᱚᱝᱠᱟ ᱜᱮ, ᱱᱚᱣᱟ ᱤᱭᱩᱴᱩᱵᱽ ᱨᱮ ᱠᱟᱹᱢᱤ ᱵᱷᱤᱛᱤᱨ ᱨᱮ ᱛᱮᱦᱮᱧ ᱵᱚ ᱩᱭᱦᱟᱹᱨ ᱧᱟᱢ ᱠᱮᱜᱼᱟ, ᱟᱫᱚ ᱢᱤᱫᱴᱟᱝ ᱱᱚᱝᱠᱟ ᱜᱮ ᱢᱤᱫᱴᱟᱝ ᱜᱟᱯᱟᱞᱢᱟᱨᱟᱣ ᱵᱷᱤᱰᱤᱭᱳ ᱵᱚ ᱵᱮᱱᱟᱣᱟ᱾ ᱢᱤᱢᱤᱫ ᱫᱷᱟᱣ ᱢᱚᱱᱮ ᱨᱮ ᱱᱚᱝᱠᱟ ᱩᱭᱦᱟᱹᱨ ᱦᱤᱡᱩᱜᱼᱟ, ᱛᱚ ᱱᱚᱣᱟ ᱤᱭᱩᱴᱩᱵᱽ ᱯᱷᱤᱭᱩᱴᱩᱵᱽ ᱠᱚ ᱵᱟᱹᱜᱤ ᱠᱟᱛᱮᱫ ᱱᱤᱡᱚᱨ ᱠᱟᱹᱢᱤ ᱵᱚ ᱧᱮᱞ ᱡᱚᱝᱟᱜᱼᱟ᱾ ᱟᱨ ᱱᱚᱣᱟ ᱠᱟᱹᱢᱤ ᱨᱮᱦᱚᱸ ᱟᱹᱰᱤ ᱥᱚᱝᱜᱷᱚᱨᱥᱚ ᱯᱟᱲᱟᱜ ᱠᱟᱱᱟ᱾ ᱟᱹᱰᱤᱜᱟᱱ ᱡᱟᱭᱜᱟ ᱠᱷᱚᱱ ᱦᱚᱦᱚ ᱦᱤᱡᱩᱜ ᱠᱟᱱᱟ, ᱢᱮᱱᱠᱷᱟᱱ ᱟᱵᱚ ᱵᱟᱝ ᱵᱚ ᱥᱮᱴᱮᱨ ᱫᱟᱲᱮᱭᱟᱜ ᱠᱟᱱᱟ᱾ ᱢᱟᱱᱮ ᱟᱵᱚ ᱴᱷᱮᱱ ᱩᱱᱟᱹᱝ ᱟᱱᱟᱴ ᱛᱟᱦᱮᱱ ᱠᱟᱱᱟ, ᱪᱮ ᱢᱤᱫᱴᱟᱝ ᱠᱟᱹᱣᱰᱤ ᱨᱮᱱᱟᱝ ᱚᱵᱷᱟᱵᱽ ᱛᱟᱦᱮᱱ ᱠᱟᱱᱟ, ᱫᱚ ᱟᱵᱚ ᱩᱱᱠᱩ ᱮᱲᱮ ᱞᱟᱹᱭᱛᱮ ᱦᱩᱭ ᱟᱵᱚᱱ ᱠᱟᱱᱟ, ᱫᱚ ᱤᱧ ᱮᱴᱟᱜ ᱠᱟᱹᱢᱤ ᱨᱤᱧ ᱛᱟᱦᱮᱱ ᱠᱟᱱᱟ, ᱵᱟᱹᱧ ᱥᱮᱱ ᱫᱟᱲᱮᱭᱟᱜ ᱠᱟᱱᱟ᱾ ᱢᱤᱫᱴᱟᱝ ᱵᱷᱤᱰᱤᱭᱳ ᱵᱮᱱᱟᱣ ᱞᱟᱹᱜᱤᱫ ᱰᱟᱴᱟ ᱥᱚᱝᱜᱨᱚᱦᱚ ᱦᱩᱭᱩᱜ ᱠᱟᱱᱟ, ᱪᱮ ᱛᱚᱛᱛᱷᱚ ᱥᱚᱝᱜᱨᱚᱦᱚ ᱦᱩᱭᱩᱜ ᱠᱟᱱᱟ᱾ ᱯᱩᱨᱟᱹ ᱵᱩᱴᱟᱹ ᱥᱟᱺᱦᱤᱡ ᱛᱚᱛᱛᱷᱚ ᱥᱚᱝᱜᱨᱚᱦᱚ ᱠᱟᱛᱮᱫ ᱵᱷᱤᱰᱤᱭᱳ ᱨᱮᱠᱚᱨᱰᱤᱝ ᱢᱮ, ᱮᱰᱤᱴ ᱢᱮ ᱟᱨ ᱯᱟᱵᱽᱞᱤᱥ ᱢᱮ᱾ ᱱᱚᱣᱟ ᱨᱮ ᱠᱚᱢ ᱥᱮ ᱠᱚᱢ ᱢᱤᱫᱴᱟᱝ ᱵᱷᱤᱰᱤᱭᱳ ᱨᱮ ᱱᱚᱨᱢᱟᱞᱤ ᱢᱟᱱᱮ 2-3 ᱜᱷᱚᱱᱴᱟ ᱜᱟᱱ ᱞᱟᱜᱟᱜ ᱠᱟᱱᱟ ᱢᱤᱫᱴᱟᱝ ᱵᱷᱤᱰᱤᱭᱳ ᱪᱮᱛᱟᱱ ᱨᱮ ᱠᱟᱹᱢᱤ ᱞᱟᱹᱜᱤᱫ᱾ ᱚᱱᱟ ᱪᱮᱛᱟᱱ ᱨᱮᱢ ᱨᱤᱥᱟᱨᱪᱟ, ᱚᱞᱟᱢ, ᱮᱰᱤᱴᱟᱢ ᱟᱨᱮᱢ ᱯᱟᱵᱽᱞᱤᱥᱟ, ᱛᱷᱟᱢᱵᱽᱱᱮᱞ ᱨᱮ ᱪᱮᱫ ᱮᱢ ᱚᱞᱟ, ᱚᱠᱟ ᱞᱮᱠᱟᱢ ᱵᱮᱱᱟᱣᱟ, ᱱᱚᱣᱟ ᱥᱚᱢᱚᱭ ᱞᱟᱜᱟᱜ ᱠᱟᱱᱟ, 2-3 ᱜᱷᱚᱱᱴᱟ ᱞᱟᱜᱟᱜ ᱠᱟᱱᱟ ᱢᱤᱫᱴᱟᱝ ᱵᱷᱤᱰᱤᱭᱳ ᱨᱮ᱾ ᱟᱨ ᱢᱤᱢᱤᱫᱴᱟᱝ ᱱᱚᱝᱠᱟᱱ ᱱᱤᱭᱩᱡᱽ ᱠᱚ, ᱠᱷᱚᱵᱚᱨ ᱠᱚ ᱛᱟᱦᱮᱱᱟ, ᱡᱟᱦᱟᱸ ᱫᱚ ᱟᱹᱰᱤ ᱠᱚᱢ ᱥᱚᱢᱚᱭ ᱛᱮᱦᱚᱸᱢ ᱵᱮᱱᱟᱣ ᱫᱟᱲᱮᱭᱟᱜᱼᱟ᱾ ᱱᱚᱝᱠᱟᱱ ᱱᱤᱭᱩᱡᱽ ᱦᱚᱸ ᱢᱮᱱᱟᱜ ᱟᱠᱟᱫ ᱜᱮᱭᱟ, ᱢᱟᱱᱮ ᱦᱤᱡᱩᱜ ᱠᱟᱱ ᱜᱮᱭᱟ ᱱᱚᱝᱠᱟᱱ ᱱᱤᱭᱩᱡᱽ ᱠᱚᱦᱚᱸ᱾ ᱱᱚᱣᱟ ᱦᱚᱸ ᱟᱵᱚ ᱵᱚ ᱠᱚᱨᱟᱣᱮᱫ ᱜᱮᱭᱟ᱾ ᱱᱤᱛᱚᱝ ᱟᱵᱚ ᱰᱤᱥᱯᱞᱮ ᱨᱮ ᱱᱚᱢᱵᱚᱨ ᱱᱚᱣᱟ ᱞᱟᱹᱜᱤᱫ ᱜᱮ ᱵᱟᱵᱚ ᱮᱢᱮᱜᱼᱟ᱾ ᱢᱟᱲᱟᱝ ᱵᱟᱠᱷᱟᱱ ᱟᱵᱚᱣᱟᱜ ᱡᱮᱛᱮ ᱵᱷᱤᱰᱤᱭᱳ ᱨᱮ ᱛᱟᱦᱮᱱ ᱠᱟᱱ ᱛᱟᱦᱮᱸᱫ, ᱯᱩᱨᱟᱹ ᱱᱚᱢᱵᱚᱨ, ᱦᱚᱲ ᱥᱟᱞᱟᱜ ᱵᱚ ᱨᱚᱯᱚᱲ ᱠᱟᱱ ᱛᱟᱦᱮᱸᱫ, ᱟᱹᱰᱤ ᱟᱭᱢᱟ ᱵᱚ ᱨᱚᱯᱚᱲ ᱠᱟᱱ ᱛᱟᱦᱮᱸᱫ, ᱨᱚᱯᱚᱲ ᱛᱮᱦᱚᱸ ᱟᱹᱰᱤ ᱥᱚᱢᱚᱭ ᱵᱤᱛᱟᱹᱜ ᱠᱟᱱ ᱛᱟᱦᱮᱸᱫ᱾ ᱯᱷᱳᱱ ᱨᱚᱯᱚᱲ ᱛᱮ ᱢᱟᱱᱮ ᱜᱷᱚᱱᱴᱟ ᱜᱷᱚᱱᱴᱟ ᱦᱚᱲ ᱥᱟᱞᱟᱜ ᱨᱚᱯᱚᱲ, ᱦᱚᱲᱟᱜ ᱯᱷᱳᱱ ᱦᱤᱡᱩᱜᱼᱟ, ᱵᱟᱢ ᱨᱤᱥᱤᱵᱷ ᱛᱮᱦᱚᱸ ᱦᱚᱲ ᱠᱚ ᱢᱮᱱᱟ ᱵᱟᱭ ᱨᱤᱥᱤᱵᱷᱮᱜᱼᱟ᱾ ᱢᱮᱱᱠᱷᱟᱱ ᱚᱱᱟᱛᱮ ᱱᱚᱢᱵᱚᱨ ᱮᱢᱚᱜ ᱵᱚ ᱵᱟᱹᱜᱤ ᱠᱮᱜᱼᱟ᱾ ᱱᱤᱛᱚᱝ ᱦᱚᱸ ᱢᱟᱱᱮ ᱩᱱᱟᱹᱝ ᱯᱚᱨᱤᱥᱨᱚᱢ ᱯᱟᱲᱟᱜ ᱠᱟᱱᱟ, 2-3 ᱜᱷᱚᱱᱴᱟ ᱢᱤᱫᱴᱟᱝ ᱵᱷᱤᱰᱤᱭᱳ ᱨᱮ ᱥᱚᱢᱚᱭ ᱮᱢ ᱦᱩᱭᱩᱜ ᱠᱟᱱᱟ᱾ ᱟᱨ ᱟᱵᱚ ᱵᱚ ᱱᱤᱨᱵᱷᱚᱨᱮᱜᱼᱟ ᱡᱮᱛᱮ ᱧᱮᱧᱮᱞᱤᱭᱟᱹ ᱠᱚ ᱪᱮᱛᱟᱱ ᱨᱮ᱾ ᱛᱮᱦᱮᱧ ᱵᱷᱳᱨ ᱡᱩᱫᱤ ᱟᱵᱚ ᱵᱚ ᱱᱤᱨᱵᱷᱚᱨᱮᱜᱼᱟ, ᱚᱱᱞᱤ ᱯᱷᱚᱨ ᱧᱮᱧᱮᱞᱤᱭᱟᱹ ᱪᱮᱛᱟᱱ ᱨᱮ, ᱢᱟᱱᱮ ᱵᱷᱤᱭᱩ ᱪᱮᱛᱟᱱ ᱨᱮ᱾ ᱢᱤᱫᱴᱟᱝ ᱱᱚᱝᱠᱟᱱ ᱵᱮᱥ ᱱᱤᱭᱩᱡᱽ ᱡᱟᱦᱟᱸ ᱰᱚᱠᱩᱢᱮᱱᱴ ᱯᱟᱱᱛᱮ ᱠᱟᱛᱮ, ᱰᱚᱠᱩᱢᱮᱱᱴ ᱟᱴᱟᱪ ᱠᱟᱛᱮ, ᱪᱮ ᱢᱤᱫᱴᱟᱝ ᱛᱚᱛᱛᱷᱚ ᱟᱫᱷᱟᱨᱤᱛ ᱵᱷᱤᱰᱤᱭᱳ ᱵᱚ ᱵᱮᱱᱟᱣᱮᱫᱼᱟ, ᱡᱟᱦᱟᱸ ᱢᱤᱫᱴᱟᱝ ᱥᱚᱢᱟᱡᱽ ᱦᱚᱲ ᱠᱚ ᱥᱤᱠᱷᱱᱟᱹᱛ ᱠᱚᱣᱟ, ᱢᱮᱥᱮᱡᱽ ᱠᱚ ᱧᱟᱢᱟ, ᱢᱮᱱᱠᱷᱟᱱ ᱚᱱᱟ ᱵᱷᱤᱰᱤᱭᱳ ᱨᱮ ᱚᱱᱠᱟ ᱨᱮᱥᱯᱚᱱᱥ ᱵᱟᱭ ᱧᱟᱢᱚᱜ ᱠᱟᱱᱟ᱾ ᱟᱨ ᱪᱮᱠᱟᱭᱟᱵᱚ? ᱟᱵᱚᱨᱮᱱ ᱵᱷᱤᱭᱩᱣᱟᱨᱥ ᱦᱚᱸ ᱱᱤᱱᱟᱹᱜ ᱜᱮᱭᱟ ᱠᱚ᱾ ᱱᱤᱛᱚᱝ ᱡᱟᱦᱟᱸ ᱛᱤᱱᱟᱹᱝ ᱥᱳᱥᱟᱞ ᱢᱤᱰᱤᱭᱟ ᱨᱮᱯᱮ ᱧᱮᱞᱮᱫ ᱠᱚᱣᱟ, ᱱᱤᱭᱩᱡᱽ ᱨᱤᱱ ᱧᱮᱧᱮᱞᱤᱭᱟᱹ ᱠᱚ, ᱱᱤᱭᱩᱡᱽ ᱧᱮᱧᱮᱞᱤᱭᱟᱹ ᱦᱚᱲ ᱠᱚ ᱱᱤᱱᱟᱹᱜ ᱜᱮᱭᱟ ᱠᱚ, ᱱᱚᱣᱟ ᱠᱷᱚᱱ ᱵᱤᱥᱛᱤ ᱵᱟᱹᱱᱩᱜ ᱟᱠᱟᱫ ᱠᱚᱣᱟ᱾ ᱦᱚᱭᱛᱳ ᱢᱤᱫᱴᱟᱝ ᱱᱤᱭᱩᱡᱽ ᱵᱷᱟᱭᱨᱟᱞ ᱮᱱᱟ, ᱪᱮᱱᱮᱞ ᱠᱚ ᱥᱟᱵᱥᱠᱨᱟᱭᱤᱵ ᱠᱟᱜᱼᱟ, ᱢᱮᱱᱠᱷᱟᱱ ᱧᱮᱧᱮᱞᱤᱭᱟᱹ ᱫᱚᱠᱚ ᱠᱚᱢ ᱜᱮᱭᱟ᱾ ᱟᱵᱚᱨᱮᱱ ᱱᱤᱭᱩᱡᱽ ᱧᱮᱧᱮᱞᱤᱭᱟᱹ, ᱟᱵᱚᱨᱮᱱ ᱡᱟᱦᱟᱸ ᱛᱤᱱᱟᱹᱝ ᱥᱟᱵᱥᱠᱨᱟᱭᱵᱟᱨ ᱦᱚᱸ ᱢᱮᱱᱟᱜ ᱠᱚᱣᱟ, ᱟᱵᱚ ᱡᱩᱫᱤ ᱩᱱᱠᱩᱣᱟᱜ ᱦᱚᱸᱵᱚ ᱧᱮᱞᱟ, ᱩᱱᱠᱩ ᱪᱮᱫ ᱠᱚᱠᱚ ᱧᱮᱞᱮᱜᱼᱟ᱾ ᱱᱤᱛᱚᱝ ᱢᱟ ᱡᱮᱛᱮ YT studio ᱨᱮᱢ ᱧᱮᱞ ᱫᱟᱲᱮᱭᱟᱜᱼᱟ, ᱫᱚ ᱟᱢᱤᱡ ᱥᱟᱵᱥᱠᱨᱟᱭᱵᱟᱨ ᱪᱮᱫ ᱪᱮᱫ ᱠᱚᱠᱚ ᱧᱮᱞᱮᱜᱼᱟ᱾ ᱵᱤᱥᱛᱤ ᱠᱟᱛᱮ ᱟᱵᱚᱨᱮᱱ ᱥᱟᱵᱥᱠᱨᱟᱭᱵᱟᱨ ᱦᱚᱸ ᱮᱱᱴᱟᱨᱴᱮᱱᱢᱮᱱᱴ ᱡᱤᱱᱤᱥ ᱜᱮᱠᱚ ᱧᱮᱞᱮᱜᱼᱟ᱾ ᱢᱮᱱᱠᱷᱟᱱ ᱱᱤᱭᱩᱡᱽ ᱨᱤᱱ ᱡᱟᱦᱟᱸ ᱧᱮᱧᱮᱞᱤᱭᱟᱹ ᱠᱚ ᱟᱵᱚ ᱤᱭᱩᱴᱩᱵᱽ ᱨᱮ ᱦᱩᱭᱩᱜ ᱪᱮ ᱯᱷᱮᱥᱵᱩᱠ ᱨᱮ ᱦᱩᱭᱩᱜ, ᱠᱚᱢ ᱜᱮᱭᱟ ᱠᱚ ᱱᱤᱛᱚᱝ ᱦᱚᱸ᱾ ᱵᱟᱝᱠᱷᱟᱱ ᱟᱵᱚ ᱵᱚ ᱢᱮᱱ ᱫᱟᱲᱮᱭᱟᱜᱼᱟ, ᱢᱟᱱᱮ ᱟᱹᱫᱤᱢ ᱡᱩᱢᱤᱫ ᱢᱮᱱᱛᱮ 2 ᱞᱟᱠᱷ ᱪᱮᱛᱟᱱ ᱥᱟᱵᱥᱠᱨᱟᱭᱵᱟᱨ ᱢᱮᱱᱟᱜ ᱟᱠᱟᱫ ᱠᱚᱣᱟ, ᱟᱡ ᱨᱤᱱ ᱧᱮᱧᱮᱞᱤᱭᱟᱹ ᱦᱚᱸ ᱧᱮᱞ ᱠᱚᱯᱮ ᱠᱚᱢ ᱜᱮᱭᱟ ᱠᱚ᱾ ᱢᱮᱱᱠᱷᱟᱱ ᱟᱵᱚᱨᱮᱱ ᱧᱮᱧᱮᱞᱤᱭᱟᱹ ᱦᱚᱸ ᱱᱤᱛᱚᱜ ᱵᱷᱳᱨ ᱠᱚ ᱱᱤᱱᱟᱹᱜ ᱜᱮᱭᱟ᱾ ᱟᱨ ᱵᱤᱥᱛᱤ ᱠᱟᱛᱮ ᱤᱧ ᱧᱮᱧᱮᱞᱤᱭᱟᱹ ᱪᱮᱛᱟᱱ ᱨᱮᱜᱮ ᱱᱤᱨᱵᱷᱚᱨ ᱦᱩᱭᱩᱜ ᱠᱟᱱᱟ, ᱡᱟᱦᱟᱸ ᱛᱤᱱᱟᱹᱝ ᱵᱷᱤᱭᱩ ᱦᱤᱡᱩᱜᱼᱟ ᱚᱱᱟ ᱪᱮᱛᱟᱱ ᱨᱮᱜᱮ ᱱᱤᱨᱵᱷᱚᱨ ᱦᱩᱭᱩᱜ ᱠᱟᱱᱟ᱾ ᱡᱟᱦᱟᱸ ᱤᱫᱤ ᱠᱟᱛᱮ ᱡᱟᱦᱟᱸ ᱨᱮᱠᱚ ᱦᱚᱦᱚᱭᱮᱫ ᱨᱮᱦᱚᱸ ᱵᱟᱵᱚ ᱥᱮᱱ ᱫᱟᱲᱮᱭᱟᱜ ᱠᱟᱱᱟ᱾ ᱢᱟᱱᱮ ᱮᱲᱮ ᱞᱟᱹᱭᱛᱮ ᱟᱵᱚ ᱵᱟᱫᱽᱫᱷᱚᱜ ᱠᱟᱱᱟ ᱵᱚ, ᱫᱚ ᱮᱴᱟᱜ ᱠᱟᱹᱢᱤ ᱛᱟᱦᱮᱱ ᱠᱟᱱᱟ ᱪᱮ ᱮᱴᱟᱜ ᱥᱮᱫ ᱤᱧ ᱪᱟᱞᱟᱜ ᱠᱟᱱᱟ᱾ ᱢᱮᱱᱠᱷᱟᱱ ᱟᱵᱚ ᱴᱷᱮᱱ ᱩᱱᱟᱹᱜ ᱥᱚᱠᱠᱷᱚᱢ ᱵᱟᱭ ᱦᱩᱭ ᱫᱟᱲᱮᱭᱟᱜ ᱠᱟᱱᱟ ᱫᱚ ᱚᱸᱰᱮ ᱥᱮᱴᱮᱨ ᱠᱟᱛᱮ ᱨᱩᱣᱟᱹᱲ ᱞᱟᱹᱜᱤᱫ᱾ ᱢᱟᱱᱮ ᱱᱚᱝᱠᱟᱱ ᱥᱛᱷᱤᱛᱤ ᱦᱩᱭᱩᱜ ᱠᱟᱱᱟ᱾ ᱟᱨ ᱟᱵᱚ ᱱᱤᱛᱚᱝ ᱵᱷᱳᱨ ᱡᱟᱦᱟᱸ ᱱᱚᱣᱟ ᱵᱚ ᱪᱟᱹᱞᱩᱭᱮᱫᱼᱟ, ᱡᱮᱛᱮ ᱵᱷᱤᱭᱩᱣᱟᱨᱥ ᱠᱚ ᱪᱮᱛᱟᱱ ᱨᱮᱜᱮ ᱱᱤᱨᱵᱷᱚᱨ ᱠᱟᱛᱮᱫ, ᱚᱱᱟᱛᱮ ᱟᱯᱮ ᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱫᱚ ᱵᱷᱤᱭᱩ ᱪᱮᱛᱟᱱ ᱨᱮ ᱱᱤᱨᱵᱷᱚᱨ ᱠᱟᱛᱮᱫ ᱟᱨ ᱯᱩᱨᱟᱹ ᱱᱚᱣᱟ ᱤᱭᱩᱴᱩᱵᱽ ᱨᱮ ᱠᱟᱹᱢᱤ, ᱢᱤᱫᱴᱟᱝ ᱱᱤᱭᱩᱡᱽ ᱨᱤᱞᱮᱴᱮᱰ ᱵᱷᱤᱛᱤᱨ ᱨᱮ ᱠᱟᱹᱢᱤ ᱢᱮᱱᱫᱚ ᱵᱟᱭ ᱥᱚᱢᱵᱷᱚᱵ ᱠᱟᱱᱟ᱾ ᱚᱱᱟᱛᱮ ᱢᱤᱢᱤᱫ ᱫᱷᱟᱣ ᱢᱚᱱᱮ ᱦᱤᱡᱩᱜᱼᱟ, ᱪᱮᱱᱮᱞ ᱯᱷᱟᱱᱮᱞ ᱠᱚᱵᱚ ᱵᱚᱱᱫ ᱠᱟᱜᱼᱟ, ᱡᱟᱦᱟᱸᱭᱮᱱ ᱜᱮ, ᱱᱤᱡᱚᱨ ᱠᱟᱹᱢᱤ ᱵᱚ ᱧᱮᱞ ᱡᱚᱝᱟᱜᱼᱟ᱾ ᱱᱚᱝᱠᱟ ᱢᱚᱱᱮᱨᱮ ᱢᱤᱢᱤᱫ ᱫᱷᱟᱣ ᱢᱟᱱᱮ ᱩᱭᱦᱟᱹᱨ ᱦᱤᱡᱩᱜᱼᱟ, ᱟᱹᱰᱤ ᱫᱷᱟᱣ ᱢᱟᱱᱮ ᱰᱤᱢᱳᱴᱤᱵᱷᱮᱴ ᱢᱚᱱᱮ ᱦᱩᱭᱩᱜ ᱟᱹᱧ᱾ ᱟᱹᱰᱤ ᱫᱷᱟᱣ ᱱᱚᱝᱠᱟ ᱩᱭᱦᱟᱹᱨ ᱦᱤᱡᱩᱜᱼᱟ, ᱢᱟᱱᱮ ᱡᱚᱴᱟᱣ ᱠᱚ ᱡᱟᱦᱟᱸᱭ ᱞᱟᱹᱭ ᱵᱟᱲᱟ ᱟᱠᱟᱫ ᱠᱚᱣᱟᱧ, ᱯᱟᱞᱮ ᱠᱚ ᱵᱟᱲᱟᱭ ᱟᱠᱟᱫ ᱜᱮᱭᱟ, ᱦᱮᱸ, ᱪᱮᱱᱮᱞ ᱯᱷᱟᱱᱮᱞ ᱤᱧ ᱵᱚᱱᱫ ᱠᱟᱜᱼᱟ᱾ ᱟᱯᱮ ᱧᱮᱞ ᱯᱮ, ᱢᱟᱱᱮ ᱴᱨᱟᱭᱤᱵᱽ ᱴᱤᱵᱷᱤ ᱦᱚᱸ ᱢᱤᱫᱴᱟᱝ ᱥᱟᱱᱛᱟᱲᱤ ᱛᱮ ᱱᱤᱭᱩᱡᱽ ᱠᱚ ᱮᱦᱚᱵ ᱜᱚᱫ ᱠᱮᱭᱟ, ᱢᱮᱱᱠᱷᱟᱱ ᱚᱱᱟ ᱥᱟᱱᱛᱟᱲᱤ ᱛᱟᱠᱚ ᱵᱟᱭ ᱪᱟᱹᱞᱩ ᱞᱮᱱᱟ᱾ ᱵᱟᱫᱽᱫᱷᱚᱭᱮᱱᱟ ᱠᱚ ᱩᱱᱠᱩ ᱵᱟᱝᱞᱟ ᱟᱴᱟᱪ ᱞᱟᱹᱜᱤᱫ᱾ ᱱᱤᱛᱚᱝ ᱚᱸᱰᱮ ᱠᱤᱪᱷᱤ ᱥᱟᱱᱛᱟᱲᱤ ᱠᱚ ᱢᱮᱥᱟ ᱟᱠᱟᱫᱼᱟ, ᱢᱮᱠᱥᱤᱢᱟᱢ ᱫᱚ ᱯᱟᱞᱮ ᱵᱟᱝᱞᱟ ᱜᱮ ᱪᱟᱹᱞᱩᱜ ᱠᱟᱱᱟ᱾ ᱪᱤᱠᱟᱹᱛᱮ? ᱟᱵᱚᱨᱮᱱ ᱵᱷᱤᱭᱩᱣᱟᱨᱥ ᱵᱟᱹᱱᱩᱜ ᱠᱚᱣᱟ, ᱧᱮᱧᱮᱞᱤᱭᱟᱹ ᱠᱚ ᱵᱟᱹᱱᱩᱜ ᱠᱚᱣᱟ᱾ ᱠᱚᱞᱤᱝᱜᱚ ᱴᱤᱵᱷᱤ ᱟᱡᱟᱜ ᱥᱮᱴᱮᱞᱟᱭᱤᱴ ᱪᱮᱱᱮᱞ ᱨᱮ ᱟᱡ ᱮ ᱪᱟᱹᱞᱩᱭᱮᱫ ᱛᱟᱦᱮᱸᱫ, ᱢᱤᱫ ᱫᱤᱱ ᱨᱮ 10 ᱢᱤᱱᱤᱴ ᱜᱟᱱ ᱵᱟᱝ ᱫᱚ ᱱᱤᱭᱩᱡᱽ, ᱟᱨ ᱚᱱᱠᱟ 5-7 ᱢᱤᱱᱤᱴ ᱜᱟᱱ ᱮᱰᱵᱷᱟᱨᱴᱟᱭᱤᱡᱽ ᱪᱟᱹᱞᱩᱜ ᱠᱟᱱ ᱛᱟᱦᱮᱸᱫ, ᱚᱱᱠᱟ 10 ᱢᱤᱱᱤᱴ ᱜᱟᱱ ᱱᱤᱭᱩᱡᱽ ᱠᱚ ᱮᱢᱮᱫ ᱛᱟᱦᱮᱸᱫ᱾ ᱢᱮᱱᱠᱷᱟᱱ ᱩᱱᱠᱩ ᱦᱚᱸ ᱱᱤᱛᱚᱝ ᱥᱮᱴᱮᱞᱟᱭᱤᱴ ᱨᱮᱫᱚ ᱠᱚ ᱵᱚᱱᱫ ᱟᱠᱟᱫᱼᱟ, ᱠᱷᱟᱹᱞᱤ ᱤᱭᱩᱴᱩᱵᱽ, ᱯᱷᱮᱥᱵᱩᱠ ᱮᱢᱟᱱ ᱠᱚᱨᱮ ᱜᱮᱠᱚ ᱪᱟᱹᱞᱩᱭᱮᱫᱼᱟ᱾ ᱱᱤᱭᱩᱡᱽ ᱟᱠᱚ ᱨᱮᱠᱚᱨᱰᱤᱝᱚᱜ ᱠᱟᱱᱟ, ᱱᱤᱭᱩᱡᱽ ᱠᱚ ᱠᱚᱵᱷᱟᱨᱮᱡᱮᱜᱼᱟ, ᱢᱮᱱᱠᱷᱟᱱ ᱥᱮᱴᱮᱞᱟᱭᱤᱴ ᱨᱮᱫᱚ ᱯᱟᱞᱮ ᱵᱟᱝ ᱵᱟᱡᱟᱣ ᱠᱟᱱᱟ ᱤᱧᱟᱹᱜ ᱵᱟᱲᱟᱭ ᱛᱮᱫᱚ᱾ ᱚᱱᱞᱤ ᱯᱷᱚᱨ ᱤᱭᱩᱴᱩᱵᱽ ᱪᱮᱱᱮᱞ ᱨᱮᱜᱮ ᱵᱤᱥᱛᱤ ᱛᱟᱠᱚ ᱧᱮᱞᱚᱜ ᱠᱟᱱᱟ᱾ ᱚᱱᱠᱟᱜᱮ ᱱᱤᱛᱚᱝ ᱰᱤᱰᱤ ᱱᱤᱭᱩᱡᱽ ᱢᱮᱱᱛᱮ ᱠᱚ ᱟᱨᱟᱢᱵᱷᱚ ᱟᱠᱟᱫ, ᱱᱚᱣᱟ ᱨᱮᱱᱟᱝ ᱚᱵᱚᱥᱛᱷᱟ ᱦᱚᱸ ᱱᱟᱜ ᱱᱚᱝᱠᱟ ᱜᱮ ᱦᱩᱭᱩᱜᱼᱟ, ᱟᱯᱮ ᱧᱮᱞ ᱯᱮ᱾ ᱢᱮᱱᱫᱚ ᱟᱵᱚᱨᱤᱱ ᱵᱷᱤᱭᱩᱣᱟᱨᱥ ᱠᱚ ᱵᱟᱹᱱᱩᱜ ᱠᱚᱣᱟ, ᱧᱮᱧᱮᱞᱤᱭᱟᱹ ᱠᱚ, ᱱᱤᱭᱩᱡᱽ ᱧᱮᱧᱮᱞᱤᱭᱟᱹ ᱠᱚ ᱵᱟᱹᱱᱩᱜ ᱠᱚᱣᱟ᱾ ᱵᱟᱝ, ᱮᱱᱴᱟᱨᱴᱮᱱᱢᱮᱱᱴ ᱵᱷᱤᱰᱤᱭᱳ ᱧᱮᱧᱮᱞᱤᱭᱟᱹ ᱠᱚᱫᱚ ᱟᱹᱰᱤ ᱥᱚᱠᱛᱚ ᱠᱚ ᱯᱮᱨᱮᱡ ᱟᱠᱟᱱᱟ᱾ ᱢᱟᱱᱮ ᱟᱵᱚᱨᱤᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ, ᱩᱱᱠᱩ ᱡᱮᱛᱮ ᱮᱱᱴᱟᱨᱴᱮᱱᱢᱮᱱᱴ ᱵᱷᱤᱰᱤᱭᱳ ᱠᱚ ᱧᱮᱞᱮᱜᱼᱟ, ᱱᱚᱰᱮ ᱟᱵᱚ ᱩᱫᱩᱜ ᱟᱵᱚᱱ ᱠᱟᱱᱟ ᱣᱟᱭ ᱴᱤ ᱥᱴᱩᱰᱤᱭᱳ᱾ ᱢᱮᱱᱠᱷᱟᱱ ᱧᱮᱧᱮᱞᱤᱭᱟᱹ ᱪᱮᱛᱟᱱ ᱨᱮ ᱢᱤᱫᱴᱟᱝ ᱱᱤᱨᱵᱷᱚᱨ ᱠᱟᱛᱮᱫ ᱪᱟᱹᱞᱩᱜ ᱢᱟᱱᱮ ᱥᱚᱢᱵᱷᱚᱵ ᱵᱟᱭ ᱵᱩᱡᱷᱟᱹᱜ ᱠᱟᱱᱟ᱾ ᱚᱱᱟᱛᱮ ᱟᱯᱮ ᱠᱚᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱫᱚ ᱪᱮᱱᱮᱞ ᱵᱚ ᱡᱚᱭᱮᱱ ᱢᱟ᱾ ᱯᱷᱮᱥᱵᱩᱠ ᱯᱮᱡᱽ ᱡᱩᱫᱤ ᱵᱚ ᱧᱮᱞᱮᱜᱼᱟ, ᱮᱱᱠᱷᱟᱱ ᱯᱷᱮᱥᱵᱩᱠ ᱯᱮᱡᱽ ᱵᱚ ᱥᱟᱵᱥᱠᱨᱟᱭᱤᱵ ᱢᱟ᱾ ᱠᱤᱪᱷᱩ ᱠᱤᱪᱷᱩ ᱟᱯᱮᱭᱟᱜ ᱜᱚᱲᱚ ᱛᱮ ᱟᱵᱚ ᱠᱟᱹᱢᱤ ᱞᱟᱹᱜᱤᱫ ᱢᱤᱫᱴᱟᱝ ᱨᱟᱹᱥᱠᱟᱹ ᱵᱚ ᱧᱟᱢᱟ᱾ ᱟᱹᱰᱤᱜᱟᱱ ᱡᱟᱭᱜᱟ ᱠᱷᱚᱱ ᱯᱷᱳᱱ ᱦᱤᱡᱩᱜ ᱠᱟᱱᱟ, ᱵᱟᱵᱚ ᱥᱮᱱ ᱫᱟᱲᱮᱭᱟᱜ ᱠᱟᱱᱟ᱾ ᱟᱹᱰᱤᱜᱟᱱ ᱢᱟᱱᱮ ᱱᱚᱝᱠᱟᱱ ᱠᱟᱹᱢᱤ ᱟᱵᱚ ᱴᱷᱮᱱ ᱠᱟᱹᱣᱰᱤ ᱵᱟᱭ ᱛᱟᱦᱮᱱ ᱠᱟᱱᱛᱮ ᱵᱟᱵᱚ ᱫᱟᱲᱮᱭᱟᱜ ᱠᱟᱱᱟ᱾ ᱟᱨ ᱢᱤᱫ ᱫᱤᱱ ᱨᱮ ᱢᱟᱱᱮ ᱢᱤᱢᱤᱫᱴᱟᱝ ᱵᱷᱤᱰᱤᱭᱳ ᱨᱮᱢᱟ 3-4 ᱜᱷᱚᱱᱴᱟ ᱠᱷᱚᱱ ᱵᱤᱥᱛᱤ ᱦᱚᱸ ᱥᱚᱢᱚᱭ ᱮᱢᱚᱜᱚᱜ ᱠᱟᱱᱟ ᱚᱱᱟ ᱪᱮᱛᱟᱱ ᱨᱮ ᱛᱚᱛᱛᱷᱚ ᱟᱫᱷᱟᱨᱤᱛ ᱵᱟᱨᱥᱤᱧ ᱯᱮ ᱢᱟᱦᱟ ᱦᱚᱸ ᱞᱟᱜᱟᱣ ᱜᱚᱫᱚᱜ ᱠᱟᱱᱟ᱾ ᱚᱠᱚᱭ ᱡᱩᱫᱤ ᱯᱷᱳᱱ ᱵᱟᱭ ᱨᱟᱠᱟᱵ ᱞᱮᱜᱼᱟ, ᱱᱤᱛᱚᱝ ᱜᱨᱟᱣᱩᱱᱰ ᱨᱮ ᱩᱱᱟᱹᱝ ᱵᱟᱵᱚ ᱧᱮᱞᱚᱜ ᱠᱟᱱᱟ, ᱚᱱᱟ ᱞᱟᱹᱜᱤᱫ ᱜᱮ ᱛᱚ ᱟᱵᱚ ᱩᱱᱟᱹᱜ ᱥᱚᱠᱠᱷᱚᱢ ᱵᱟᱹᱱᱩᱜ ᱵᱚᱣᱟ᱾ ᱚᱱᱟ ᱛᱮᱜᱮ ᱟᱯᱮ ᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱫᱚ ᱪᱮᱱᱮᱞ ᱵᱚ ᱡᱚᱭᱮᱱ ᱢᱟ᱾ ᱪᱮᱱᱮᱞ ᱡᱩᱫᱤ ᱵᱟᱝ ᱵᱚ ᱡᱚᱭᱮᱱᱟ, ᱢᱮᱱᱠᱷᱟᱱ ᱢᱟᱱᱮ ᱢᱟᱲᱟᱝ ᱥᱮᱫ ᱞᱟᱦᱟ ᱞᱟᱹᱜᱤᱫ ᱢᱩᱥᱠᱤᱞ ᱜᱮᱭᱟ᱾ ᱱᱚᱣᱟ ᱠᱚ ᱢᱤᱫᱴᱟᱝ ᱱᱤᱭᱩᱡᱽ ᱨᱤᱞᱮᱴᱮᱰ ᱠᱟᱛᱷᱟ ᱯᱟᱥᱱᱟᱣ ᱞᱟᱹᱜᱤᱫ ᱢᱩᱥᱠᱤᱞ ᱜᱮᱭᱟ᱾ ᱦᱳᱭᱛᱳ ᱟᱵᱚ ᱡᱩᱫᱤ ᱢᱤᱫᱴᱟᱝ ᱱᱤᱭᱩᱡᱽ ᱵᱟᱝ ᱠᱟᱛᱮᱫ ᱢᱤᱫᱴᱟᱝ ᱵᱞᱚᱜᱚᱨ ᱛᱟᱱᱟᱜ ᱵᱚ ᱵᱮᱱᱟᱣ ᱠᱚᱜᱼᱟ, ᱮᱱᱠᱷᱟᱱ ᱦᱳᱭᱛᱳ ᱟᱹᱰᱤᱜᱟᱱ ᱵᱚ ᱯᱷᱮᱢᱚᱥ ᱠᱚᱜ ᱜᱮᱭᱟ, ᱟᱹᱰᱤᱜᱟᱱ ᱤᱧ ᱯᱷᱮᱢᱚᱥ ᱫᱟᱲᱮ ᱠᱚᱜ ᱜᱮᱭᱟ ᱡᱩᱫᱤ ᱢᱤᱫᱴᱟᱝ ᱵᱞᱚᱜᱚᱨ ᱛᱟᱱᱟᱜ ᱵᱚ ᱵᱮᱱᱟᱣ ᱠᱚᱜᱼᱟ᱾ ᱚᱱᱟᱨᱮ ᱚᱱᱠᱟᱱ ᱢᱮᱥᱮᱡᱽ ᱪᱮ ᱢᱤᱫᱴᱟᱝ ᱥᱚᱛᱭᱚ ᱜᱷᱚᱴᱚᱱᱟ, ᱚᱱᱟ ᱵᱟᱝ ᱵᱚ ᱯᱟᱥᱱᱟᱣ ᱫᱟᱲᱮᱭᱟᱫᱟ᱾ ᱪᱮ ᱢᱤᱫᱴᱟᱝ ᱨᱳᱥᱴᱟᱨ ᱛᱟᱱᱟᱜ ᱵᱚ ᱵᱮᱱᱟᱣ ᱠᱚᱜᱼᱟ, ᱪᱮ ᱟᱨ ᱢᱤᱫᱴᱟᱝ ᱡᱟᱦᱟᱱᱟᱜ ᱢᱟᱱᱮ ᱢᱤᱭᱩᱡᱤᱠ ᱵᱷᱤᱰᱤᱭᱳ ᱵᱚ ᱵᱮᱱᱟᱣ ᱠᱮᱭᱟ᱾ ᱱᱤᱛᱚᱝ ᱟᱹᱰᱤᱜᱟᱱ ᱢᱤᱭᱩᱡᱤᱠ ᱵᱷᱤᱰᱤᱭᱳ ᱠᱚᱠᱚ ᱵᱮᱱᱟᱣᱮᱫᱼᱟ, ᱟᱞᱮᱨᱮᱱ ᱡᱚᱴᱟᱣ ᱠᱚᱦᱚᱸ ᱵᱮᱱᱟᱣ ᱠᱟᱛᱮᱫ ᱟᱞᱮ ᱠᱚ ᱯᱟᱨᱚᱢ ᱠᱮᱫ ᱞᱮᱜᱮᱭᱟ, ᱱᱚᱝᱠᱟᱧ ᱧᱮᱞᱮᱫ ᱠᱚᱣᱟ᱾ ᱢᱤᱫᱴᱟᱝ ᱢᱟᱱᱮ 15,000ᱮᱢ ᱠᱷᱚᱨᱪᱟ ᱠᱮᱜᱼᱟ, ᱢᱚᱬᱮ ᱜᱚᱴᱟᱝ ᱢᱤᱭᱩᱡᱤᱠ ᱮᱢ ᱨᱮᱠᱚᱨᱰᱤᱝ ᱠᱮᱜᱼᱟ, ᱟᱨ 30,000 ᱠᱷᱚᱨᱪᱟ ᱠᱟᱛᱮᱫ ᱢᱚᱬᱮ ᱜᱚᱴᱟᱝ ᱟᱞᱵᱟᱢ ᱮᱢ ᱵᱮᱱᱟᱣ ᱠᱮᱜᱼᱟ᱾ ᱚᱱᱟ ᱨᱮᱱᱟᱝ ᱯᱩᱭᱥᱟᱹ ᱤᱭᱩᱴᱩᱵᱽ ᱠᱷᱚᱱ ᱟᱨᱟᱢ ᱥᱮᱢ ᱩᱴᱷᱟᱹᱣ ᱫᱟᱲᱮᱭᱟᱜᱼᱟ᱾ ᱢᱟᱱᱮ ᱱᱚᱝᱠᱟ ᱦᱩᱭᱩᱜ ᱠᱟᱱᱟ᱾ ᱛᱚ ᱚᱱᱟᱛᱮ ᱟᱵᱚᱨᱮᱱ ᱢᱟᱱᱮ ᱱᱤᱭᱩᱡᱽ ᱨᱮ ᱧᱮᱧᱮᱞᱤᱭᱟᱹ ᱠᱚ ᱠᱚᱢ ᱜᱮᱭᱟ᱾ ᱟᱵᱚᱨᱮᱱ ᱢᱤᱫᱴᱟᱝ ᱢᱮᱥᱮᱡᱽ ᱥᱮᱴᱮᱨᱚᱜ ᱦᱚᱸ ᱦᱚᱲ ᱴᱷᱮᱱ, ᱢᱤᱫᱴᱟᱝ ᱱᱤᱭᱩᱡᱽ ᱪᱮᱱᱮᱞ ᱵᱮᱱᱟᱣ ᱟᱠᱟᱱᱟ ᱢᱮᱱᱛᱮ ᱢᱤᱫᱴᱟᱝ ᱢᱮᱥᱮᱡᱽ ᱥᱮᱴᱮᱨᱚᱜ ᱦᱚᱸ ᱢᱟᱱᱮ ᱥᱮᱨᱢᱟ ᱥᱮᱨᱢᱟ ᱦᱚᱸ ᱞᱟᱜᱟᱣᱟ᱾ ᱢᱤᱫᱴᱟᱝ ᱱᱤᱭᱩᱡᱽ ᱪᱮᱱᱮᱞ ᱟᱵᱚ ᱥᱟᱱᱛᱟᱲᱤ ᱛᱮ ᱪᱟᱹᱞᱩᱜ ᱠᱟᱱᱟ ᱢᱮᱱᱛᱮ ᱢᱤᱫᱴᱟᱝ ᱢᱮᱥᱮᱡᱽ ᱦᱚᱸ ᱦᱚᱲ ᱴᱷᱮᱱ ᱥᱮᱴᱮᱨᱚᱜ ᱞᱟᱹᱜᱤᱫ ᱥᱚᱢᱚᱭ ᱦᱚᱸ ᱞᱟᱜᱟᱣᱟ᱾ ᱚᱱᱟᱛᱮ ᱢᱟᱱᱮ ᱟᱞᱮ ᱠᱚ ᱛᱤᱥᱴᱟᱹᱣ ᱞᱟᱹᱜᱤᱫ ᱠᱷᱟᱱ ᱫᱚ ᱟᱯᱮ ᱪᱮᱱᱮᱞ ᱡᱚᱭᱮᱱ ᱛᱮ ᱦᱩᱭ ᱟᱯᱮᱭᱟ᱾ ᱟᱨ ᱡᱩᱫᱤ ᱵᱟᱝ ᱯᱮ ᱡᱚᱭᱮᱱᱟ, ᱮᱱᱠᱷᱟᱱ ᱫᱚ ᱢᱟᱱᱮ ᱱᱚᱣᱟ ᱠᱚ ᱵᱤᱥᱛᱤ ᱫᱤᱱ ᱵᱟᱭ ᱪᱟᱹᱞᱩ ᱫᱟᱲᱮᱭᱟᱜᱼᱟ᱾ ᱴᱨᱟᱭᱤᱵᱽ ᱴᱤᱵᱷᱤᱭᱟᱜ ᱚᱵᱚᱥᱛᱟ ᱵᱚ ᱧᱮᱞ ᱠᱮᱜᱼᱟ, ᱠᱚᱞᱤᱝᱜᱚ ᱴᱤᱵᱷᱤᱭᱟᱜ ᱚᱵᱚᱥᱛᱟ ᱵᱚ ᱧᱮᱞ ᱠᱮᱜᱼᱟ, ᱰᱤᱰᱤᱭᱟᱜ ᱚᱵᱚᱥᱛᱟ ᱦᱚᱸ ᱱᱚᱝᱠᱟ ᱜᱮ ᱦᱤᱡᱩᱜᱼᱟ᱾ ᱢᱟᱱᱮ ᱵᱟᱭ ᱪᱟᱹᱞᱩ ᱫᱟᱲᱮᱭᱟᱜᱼᱟ, ᱵᱟᱭ ᱛᱤᱥᱴᱟᱹᱜᱼᱟ᱾ ᱚᱱᱟᱛᱮ ᱟᱹᱰᱤᱜᱟᱱ ᱢᱟᱱᱮ ᱵᱷᱤᱰᱤᱭᱳ ᱦᱚᱸ ᱢᱟᱱᱮ ᱵᱷᱤᱭᱩ, ᱢᱟᱱᱮ ᱧᱮᱧᱮᱞᱤᱭᱟᱹ ᱠᱚ ᱠᱩᱥᱤᱭᱟᱜ ᱞᱮᱠᱟᱱ ᱵᱷᱤᱰᱤᱭᱳ ᱵᱚ ᱵᱮᱱᱟᱣᱮᱫᱼᱟ᱾ ᱟᱹᱵᱤᱱ ᱧᱮᱞ ᱵᱤᱱ, ᱢᱤᱫᱴᱟᱝ ᱵᱮᱥ ᱛᱚᱛᱛᱷᱚ ᱟᱫᱷᱟᱨᱤᱛ ᱵᱷᱤᱰᱤᱭᱳ ᱵᱤᱱ ᱵᱮᱱᱟᱣᱟ, ᱡᱟᱦᱟᱸ ᱨᱮ ᱧᱮᱧᱮᱞᱤᱭᱟᱹ ᱠᱚ ᱵᱟᱠᱚ ᱧᱮᱞᱟ, ᱢᱮᱱᱠᱷᱟᱱ ᱢᱤᱫᱴᱟᱝ ᱪᱷᱟᱹᱯᱨᱤ ᱱᱤᱭᱩᱡᱽ ᱡᱩᱫᱤ ᱵᱤᱱ ᱠᱚᱵᱷᱚᱨ ᱜᱚᱫ ᱠᱟᱜᱼᱟ, ᱚᱱᱟ ᱫᱚ ᱟᱹᱰᱤ ᱥᱚᱠᱛᱚ ᱠᱚ ᱧᱮᱞᱟ᱾ ᱢᱟᱱᱮ ᱟᱵᱚᱨᱮᱱ ᱧᱮᱧᱮᱞᱤᱭᱟᱹ ᱦᱚᱸ ᱢᱟᱱᱮ ᱵᱷᱮᱜᱟᱨ ᱵᱷᱮᱜᱟᱨ ᱜᱮᱭᱟ ᱠᱚ᱾ ᱡᱟᱦᱟᱸ ᱛᱤᱱᱟᱹᱝ ᱜᱮ ᱟᱵᱚ ᱵᱚ ᱱᱤᱛᱚᱝ ᱵᱷᱳᱨ ᱵᱚ ᱱᱤᱨᱵᱷᱚᱨᱮᱜᱼᱟ, ᱧᱮᱧᱮᱞᱤᱭᱟᱹ ᱪᱮᱛᱟᱱ ᱨᱮᱜᱮ ᱵᱚ ᱱᱤᱨᱵᱷᱚᱨᱮᱜᱼᱟ᱾ ᱟᱨ ᱚᱱᱟᱛᱮ ᱟᱯᱮ ᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱫᱚ ᱪᱮᱱᱮᱞ ᱵᱚ ᱡᱚᱭᱮᱱ ᱢᱟ, ᱟᱨ ᱵᱟᱝᱠᱷᱟᱱ ᱢᱟᱲᱟᱝ ᱥᱮᱫ ᱱᱚᱣᱟ ᱱᱤᱭᱩᱡᱽ ᱪᱟᱹᱞᱩ ᱠᱚ ᱢᱩᱥᱠᱤᱞ ᱜᱮᱭᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾